ᱟᱫᱚ ᱦᱚᱸᱜᱼᱚᱭ ᱛᱚ ᱵᱮᱥ ᱚᱲᱟᱜ ᱠᱟᱱ ᱜᱮᱭᱟ, ᱤᱴᱟᱹ ᱚᱲᱟᱜ ᱠᱟᱱ ᱜᱮᱭᱟ ᱛᱚ᱾ ᱵᱟᱝ ᱠᱟᱱ ᱛᱟᱞᱮᱭᱟ, ᱟᱞᱮᱭᱟᱜ ᱦᱚᱸ ᱱᱚᱝᱠᱟᱱ ᱥᱟᱫᱟ ᱢᱟᱴᱷᱟ ᱚᱲᱟᱜ ᱠᱟᱱ ᱜᱮᱭᱟ᱾ ᱵᱚᱦᱚᱜ ᱠᱚᱜᱮ ᱵᱟᱹᱲᱤᱡ ᱪᱟᱵᱟᱭᱮᱱ ᱛᱤᱧᱟ᱾ ᱛᱤᱱᱟᱹᱜ ᱪᱮᱦᱨᱟ ᱚᱲᱟᱜ ᱨᱮᱞᱤᱧ ᱨᱚᱯᱚᱲ ᱮᱱᱟ, ᱮ ᱵᱤᱴᱤ, ᱵᱟᱡᱟᱨ ᱞᱤᱧ ᱪᱟᱞᱟᱜ ᱠᱟᱱᱟ, ᱡᱟᱢᱟ ᱯᱮᱱᱴ ᱞᱤᱧ ᱟᱹᱜᱩ ᱢᱟ, ᱟᱨ ᱟᱞᱟᱝ ᱦᱤᱡᱩᱜ ᱛᱮᱜᱮ ᱩᱪᱷᱟᱹᱱ ᱮᱱᱟ᱾ ᱧᱟᱢ ᱛᱮᱞᱤᱧ ᱧᱟᱢᱮ ᱢᱟ, ᱡᱩᱫᱤ ᱵᱟᱝ ᱛᱤ ᱡᱟᱸᱜᱟᱧ ᱨᱟᱹᱯᱩᱫ ᱠᱟᱛᱮ ᱩᱱᱟᱹᱜ᱾ ᱤᱧᱟᱹᱜ ᱦᱚᱸᱛᱚ ᱜᱚ, ᱱᱩᱱᱟᱹᱜ ᱢᱟᱨᱟᱝ ᱚᱲᱟᱜ ᱫᱩᱣᱟᱹᱨ ᱛᱟᱦᱮᱸ ᱠᱷᱟᱹᱛᱤᱨ ᱢᱤᱫᱴᱟᱝ ᱜᱮ ᱥᱟᱫᱷᱤ ᱦᱚᱯᱚᱱ ᱮᱨᱟ ᱟᱢᱮᱢ ᱧᱮᱞ ᱞᱮᱠᱷᱟᱱ ᱛᱟᱦᱮᱱᱮ ᱫᱟᱲ ᱠᱮᱭᱟ? ᱟᱢ ᱠᱷᱟᱹᱛᱤᱨ ᱤᱧᱟᱹᱜ ᱢᱟᱱ ᱥᱚᱱᱢᱟᱱ ᱥᱟᱱᱟᱢ ᱫᱷᱩᱲᱤ ᱨᱮ ᱢᱮᱥᱟ ᱩᱛᱟᱹᱨᱮᱱ ᱛᱤᱧᱟ᱾ ᱤᱧ ᱠᱷᱟᱹᱛᱤᱨ? ᱟᱨ ᱟᱢ ᱫᱚ ᱪᱮᱫ ᱮᱢ ᱪᱤᱠᱟᱹ? ᱟᱢᱟᱜ ᱫᱚ ᱜᱩᱯᱤ ᱨᱮᱱᱟᱜ ᱫᱚᱨᱠᱟᱨ ᱠᱟᱱᱟ ᱥᱮ ᱪᱮᱫ? ᱰᱟᱝᱨᱤ ᱢᱮᱨᱚᱢ ᱞᱮᱠᱟᱧ ᱜᱩᱯᱤ ᱵᱟᱲᱟ᱾ ᱢᱮᱫ ᱢᱮᱫ ᱧᱮᱞᱮ ᱢᱮ, ᱢᱤᱫᱴᱟᱝ ᱜᱮ ᱥᱟᱫᱮᱨ ᱦᱚᱯᱚᱱ ᱮᱨᱟ ᱛᱟᱞᱟᱝ᱾ ᱱᱩᱱᱟᱹᱜ ᱢᱟᱨᱟᱝ ᱚᱲᱟᱜ ᱫᱩᱣᱟᱹᱨ ᱵᱟᱹᱜᱤ ᱠᱟᱛᱮ ᱚᱠᱟᱭ ᱪᱟᱞᱟᱣ ᱮᱱᱟ? ᱥᱟᱫᱷᱟᱨᱚᱱ ᱢᱤᱫᱴᱟᱝ ᱨᱮᱸᱜᱮᱡ ᱱᱟᱪᱟᱨ ᱠᱚᱲᱟ ᱜᱤᱫᱟᱹᱨ ᱥᱟᱶᱛᱮ, ᱡᱟᱦᱟᱸᱭᱟᱜ ᱫᱚ ᱪᱮᱫ ᱦᱚᱸ ᱵᱟᱹᱱᱩᱜ ᱛᱟᱭᱟ᱾ ᱟᱢᱮᱢ ᱵᱟᱲᱟᱭᱟ, ᱤᱧ ᱫᱚ ᱟᱞᱚᱢ ᱢᱮᱛᱟᱧᱟ᱾ ᱤᱧᱤᱧ ᱵᱟᱲᱟᱭᱟ᱾ ᱛᱩᱸᱵᱩᱫ ᱧᱚᱜᱚᱜ ᱢᱮ, ᱵᱟᱝᱠᱷᱟᱱᱮᱢ ᱛᱟᱹᱠᱤᱡᱚᱜᱼᱟ᱾ ᱳ, ᱡᱚᱛᱚ ᱦᱟᱸᱰᱮ ᱱᱟᱰᱮ ᱪᱮᱯᱪᱮᱨ ᱢᱮᱱᱟᱜᱼᱟ᱾ ᱢᱟ, ᱚᱱᱟ ᱠᱚ ᱥᱟᱢᱴᱟᱣ ᱢᱮ᱾ ᱡᱚᱜᱽ ᱢᱮ᱾ ᱦᱮᱸ, ᱚᱱᱠᱟᱴᱟᱜ ᱛᱮ ᱡᱚᱛᱚ ᱥᱟᱯᱷᱟᱭ ᱢᱮ᱾ ᱟᱹᱰᱤ ᱥᱤᱛᱩᱝ ᱠᱟᱱᱟ᱾ ᱦᱚᱸᱜᱼᱚ ᱱᱚᱝᱠᱟᱱ ᱛᱟᱞᱮ ᱟᱞᱮ ᱚᱲᱟᱜ᱾ ᱦᱚᱭᱛᱳ ᱟᱢ ᱵᱟᱝ ᱦᱚᱸᱢ ᱠᱩᱥᱤ ᱫᱟᱲᱮᱭᱟᱜᱼᱟ, ᱢᱮᱱᱠᱷᱟᱱ ᱪᱤᱠᱟᱹᱭᱟᱹᱧ? ᱯᱮᱯᱟᱨ ᱟᱨ ᱯᱮᱯᱟᱨ, ᱯᱮᱯᱟᱨ ᱯᱟᱲᱦᱟᱣ ᱠᱟᱛᱮ ᱪᱮᱫ ᱪᱚᱢ ᱧᱟᱢ? ᱮ ᱜᱚ, ᱪᱟᱹᱠᱨᱤ ᱵᱟᱹᱠᱨᱤ ᱵᱟᱹᱧ ᱧᱟᱢ ᱨᱮᱦᱚᱸ ᱫᱮᱥ ᱫᱤᱥᱚᱢ ᱨᱮᱱᱟᱜ ᱠᱷᱚᱵᱚᱨᱤᱧ ᱯᱟᱲᱦᱟᱣᱮᱜᱼᱟ᱾ ᱟᱨ ᱵᱟᱲᱟᱭ ᱠᱟᱛᱮ ᱪᱮᱫ ᱪᱚᱝ ᱦᱩᱭᱩᱜ? ᱵᱟᱢ ᱧᱮᱞ ᱮᱫᱟ ᱪᱟᱹᱠᱨᱤ ᱦᱚᱲ ᱠᱚᱠᱚ ᱵᱟᱹᱛᱤᱞ ᱪᱟᱵᱟᱜ ᱠᱟᱱᱟ? ᱦᱮᱞᱳ᱾ ᱚᱠᱚᱭ ᱠᱟᱱᱟᱭ? ᱚᱠᱚᱭ ᱠᱟᱱᱟᱭ ᱜᱚ? ᱵᱤᱴᱤ ᱠᱟᱱᱟᱭ᱾ ᱵᱤᱴᱤ? ᱵᱤᱴᱤ ᱯᱷᱳᱱ ᱟᱠᱟᱫ ᱢᱮᱭᱟ? ᱠᱟᱴᱟᱣ ᱢᱮ, ᱠᱟᱴᱟᱣ ᱢᱮ, ᱢᱮᱛᱟᱢ ᱠᱟᱹᱱᱟᱹᱧ ᱠᱟᱴᱟᱣ ᱢᱮ᱾ ᱦᱟᱯᱮ ᱥᱮ ᱠᱟᱹᱴᱤᱡ ᱜᱟᱞᱢᱟᱨᱟᱣ ᱦᱚᱪᱚᱣᱟᱹᱧ ᱢᱮ᱾ ᱵᱤᱴᱤ ᱯᱷᱳᱱ ᱟᱠᱟᱫᱟᱭ, ᱠᱟᱹᱴᱤᱡ ᱜᱟᱞᱢᱟᱨᱟᱣ ᱦᱚᱪᱚᱣᱟᱹᱧ ᱢᱮ᱾ ᱠᱟᱴᱟᱣ ᱢᱮ, ᱵᱟᱨ ᱵᱟᱨᱤᱧ ᱢᱮᱛᱟᱢ ᱠᱟᱱᱟ ᱠᱟᱴᱟᱣ ᱢᱮ᱾ ᱟᱭᱩᱱᱟ, ᱟᱭᱩᱱᱟ, ᱱᱩᱭ ᱜᱤᱫᱟᱹᱨ ᱱᱩᱱᱟᱹᱜ ᱥᱤᱛᱩᱝ ᱨᱮ ᱚᱠᱚᱭ ᱡᱚᱜ ᱮ ᱢᱮᱛᱟ ᱟᱠᱟᱫ ᱢᱮᱭᱟ, ᱦᱮᱸ? ᱫᱷᱩᱲᱤ ᱛᱮ ᱞᱩᱥᱩ ᱯᱩᱸᱰᱩ ᱪᱟᱵᱟᱭᱮᱱᱟᱢ᱾ ᱫᱩ, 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 ᱚᱲᱟᱜ ᱪᱟᱞᱟᱜ ᱢᱮ᱾ ᱢᱟᱥᱮ ᱵᱷᱟᱞᱟ, ᱱᱩᱭ ᱜᱤᱫᱟᱹᱨ ᱥᱤᱛᱩᱝ ᱨᱮ ᱦᱮᱸᱫᱮ ᱪᱟᱵᱟᱭᱮᱱ ᱛᱤᱧᱟᱭ᱾ ᱵᱟᱯ ᱨᱮ ᱵᱟᱯ, ᱱᱩᱱᱟᱹᱜ ᱥᱤᱛᱩᱝ ᱫᱚ᱾ ᱦᱟᱯᱮ, ᱦᱟᱯᱮ, ᱪᱟᱛᱚᱢᱤᱧ ᱯᱷᱩᱴᱟᱹᱣ ᱞᱮᱜᱮ᱾ ᱥᱤᱛᱩᱝ ᱫᱚ ᱥᱤᱛᱩᱝ ᱠᱟᱱ ᱜᱮᱭᱟ᱾ ᱮ ᱵᱤᱴᱤ, ᱡᱚᱢ ᱠᱟᱜ ᱢᱮ ᱥᱚᱱᱟ ᱛᱤᱧ ᱢᱤᱨᱩ ᱛᱤᱧ᱾ ᱱᱩᱭ ᱜᱤᱫᱽᱨᱟᱹ ᱢᱚᱱᱮ ᱜᱮ ᱵᱟᱢ ᱧᱟᱢᱟ᱾ ᱟᱨ ᱥᱟᱹᱨᱤ ᱥᱟᱹᱨᱤ ᱟᱢ ᱢᱟ ᱵᱤᱴᱤᱭᱟ ᱢᱚᱱᱮ ᱜᱮ ᱵᱟᱢ ᱵᱩᱡᱷᱟᱹᱣᱟ᱾ ᱟᱨ ᱪᱮᱫ ᱮᱢ ᱪᱤᱱᱛᱟᱹᱭᱮᱫᱟ ᱵᱤᱴᱤ? ᱚᱱᱮ ᱚᱱᱠᱟᱱ ᱚᱲᱟᱜ ᱨᱮᱫᱚ ᱟᱞᱚᱢ ᱪᱟᱞᱟᱜᱼᱟ, ᱚᱲᱟᱜ ᱨᱮᱫᱚ ᱟᱞᱚᱢ ᱪᱟᱞᱟᱜᱼᱟ᱾ ᱡᱟᱦᱟᱸᱭᱟᱜ ᱡᱩᱫᱤ ᱠᱤᱨᱤᱧ ᱢᱩᱨᱟᱹᱫ ᱵᱟᱹᱱᱩᱜ ᱛᱟᱭᱟ, ᱟᱹᱞᱤᱧ ᱫᱚ ᱚᱱᱠᱟᱱ ᱡᱟᱶᱟᱭ ᱴᱷᱮᱱ ᱫᱚ ᱵᱟᱝᱞᱤᱧ ᱡᱟᱶᱟᱭ᱾ ᱧᱮᱞ ᱢᱮ ᱵᱤᱴᱤ, ᱟᱹᱞᱤᱧ ᱪᱮᱫ ᱞᱮᱠᱟᱱ ᱯᱨᱟᱥᱟᱫ ᱞᱮᱠᱟᱱ ᱚᱲᱟᱜ ᱨᱮᱞᱤᱧ ᱫᱚᱦᱚ ᱟᱠᱟᱫ ᱢᱮᱭᱟ᱾ ᱵᱟᱭ ᱪᱤᱱᱛᱟᱹ ᱟᱠᱟᱫᱟ᱾ ᱥᱟᱫᱮᱨ ᱢᱤᱫᱴᱟᱝ ᱦᱚᱯᱚᱱ ᱮᱨᱟ ᱛᱟᱞᱟᱝ, ᱛᱤᱱᱟᱹᱜ ᱨᱟᱡᱚᱱ ᱵᱟᱡᱚᱱ ᱨᱮᱱᱟᱜ ᱞᱤᱧ ᱴᱷᱟᱶ ᱠᱟᱢᱟ᱾ ᱮ ᱵᱤᱴᱤ, ᱟᱹᱞᱤᱧᱟᱜ ᱵᱚᱦᱚᱜ ᱫᱚ ᱟᱞᱚᱢ ᱛᱩᱢᱩᱡ ᱦᱚᱪᱚ᱾ ᱵᱟᱭ ᱛᱩᱸᱵᱩᱫᱟ, ᱵᱟᱭ ᱛᱩᱸᱵᱩᱫᱟ, ᱟᱹᱣᱨᱤ ᱛᱮᱜᱮ ᱟᱢ ᱵᱚᱦᱚᱜ ᱠᱚᱢ ᱞᱚᱞᱚᱭᱮᱫᱟ᱾ ᱫᱟᱠᱟ ᱩᱛᱩ ᱠᱚ ᱵᱟᱭ ᱡᱚᱢ ᱫᱟ, ᱪᱮᱫ ᱠᱚ ᱪᱤᱱᱛᱟᱹ ᱨᱮᱜᱮ ᱛᱟᱦᱮᱱ ᱠᱟᱱᱟ᱾ ᱡᱚᱢᱟᱭ ᱦᱟᱸᱜ᱾ ᱠᱚ ᱪᱤᱱᱛᱟᱹ ᱨᱮᱜᱮ ᱛᱟᱦᱮᱱ ᱠᱟᱱᱟ᱾ ᱮ ᱵᱤᱴᱤ, ᱮ ᱵᱤᱴᱤ, ᱮ ᱵᱤᱴᱤ, ᱮ ᱵᱤᱴᱤ᱾ ᱱᱚᱣᱟ ᱠᱚᱫᱚ ᱪᱮᱫ ᱞᱤᱧ ᱧᱮᱞ ᱮᱫᱟ ᱵᱤᱴᱤ? ᱮ ᱵᱤᱴᱤ, ᱮ ᱵᱤᱴᱤ, ᱟᱹᱞᱤᱧᱟᱜ ᱠᱟᱛᱷᱟ ᱠᱚᱫᱚ ᱡᱚᱛᱚᱢ ᱦᱤᱲᱤᱧ ᱪᱟᱵᱟ ᱠᱮᱫᱟ ᱵᱤᱴᱤ᱾ ᱡᱟᱦᱟᱸ ᱟᱹᱞᱤᱧ ᱵᱟᱹᱞᱤᱧ ᱡᱚᱢ ᱟᱠᱟᱫᱟ᱾ ᱫᱟᱦᱮ ᱡᱤᱞ ᱩᱛᱩ᱾ ᱮ ᱵᱤᱴᱤ, ᱟᱹᱞᱤᱧ ᱫᱚ ᱠᱟᱹᱴᱤᱡ ᱦᱚᱸ ᱵᱟᱢ ᱫᱤᱥᱟᱹ ᱞᱮᱫ ᱞᱤᱧᱟ᱾ ᱮ ᱵᱤᱴᱤ, ᱡᱚᱛᱚᱢ ᱦᱤᱲᱤᱧ ᱪᱟᱵᱟ ᱠᱮᱫᱟ᱾ ᱮ ᱵᱤᱴᱤ, ᱮ ᱵᱤᱴᱤ, ᱮ ᱵᱤᱴᱤ, ᱪᱚᱞᱚ ᱵᱤᱴᱤ, ᱪᱚᱞᱚ, ᱪᱚᱞᱚ᱾ ᱪᱮᱫ ᱞᱮᱠᱟᱱ ᱚᱲᱟᱜ ᱨᱮᱞᱤᱧ ᱫᱚᱦᱚ ᱞᱮᱫ ᱢᱮᱭᱟ ᱵᱤᱴᱤ, ᱟᱨ ᱪᱮᱫ ᱞᱮᱠᱟᱱ ᱚᱲᱟᱜ ᱨᱮᱢ ᱦᱮᱡ ᱟᱠᱟᱱᱟ? ᱪᱚᱞᱚ ᱵᱤᱴᱤ, ᱪᱚᱞᱚ᱾ ᱢᱤᱫᱴᱟᱝ ᱥᱟᱹᱲᱤ ᱵᱟᱭ ᱠᱤᱨᱤᱧ ᱫᱟᱲᱮᱭᱟᱢᱟ᱾ ᱵᱤᱴᱤ᱾ ᱩᱱᱤ ᱴᱷᱮᱱᱮᱢ ᱦᱮᱡ ᱟᱠᱟᱱᱟ᱾ ᱟᱹᱞᱤᱧ ᱪᱮᱫ ᱞᱮᱠᱟᱱ ᱚᱲᱟᱜ ᱞᱤᱧ ᱫᱚᱦᱚ ᱟᱠᱟᱫ ᱢᱮᱭᱟ? ᱫᱟᱞᱟᱱ ᱠᱚᱴᱷᱟ ᱚᱲᱟᱜ ᱨᱮ᱾ ᱦᱮ, ᱛᱷᱤᱨᱚᱜ ᱢᱮᱥᱮ, ᱡᱟᱶᱟᱭ ᱠᱚᱲᱟᱭ ᱦᱮᱡ ᱟᱠᱟᱱᱟ᱾ ᱚ, ᱟᱫᱚ ᱤᱭᱟᱹ ᱵᱟᱵᱟ᱾ ᱮ ᱡᱟᱶᱟᱭ, ᱦᱚᱯᱚᱱ ᱮᱨᱟ ᱦᱚᱸ ᱵᱟᱭ ᱵᱩᱡᱽ ᱞᱮᱫ ᱛᱟᱹᱞᱤᱧᱟ᱾ ᱟᱫᱚ ᱢᱩᱪᱟᱹᱫ ᱨᱮ ᱪᱮᱫ ᱞᱤᱧ ᱢᱮᱱᱟ? ᱱᱟᱭᱛᱮ ᱱᱟᱯᱟᱭ ᱛᱮ ᱫᱚᱦᱚ ᱠᱟᱭ ᱛᱟᱹᱞᱤᱧ ᱵᱮᱱ᱾ ᱡᱚᱱᱚᱢ ᱡᱚᱱᱚᱢ ᱵᱮᱴᱟ ᱵᱤᱴᱤ ᱞᱮᱠᱟ ᱜᱮ ᱛᱟᱦᱮᱸ ᱠᱚᱜ ᱵᱮᱱ ᱵᱟᱲᱮ᱾ ᱟᱨ ᱟᱹᱞᱤᱧ ᱨᱮᱱ ᱛᱚ ᱵᱟᱹᱱᱩᱜ ᱠᱚᱣᱟ ᱟᱵᱮᱱ ᱪᱷᱟᱲᱟ᱾ ᱟᱨ ᱱᱚᱣᱟ ᱜᱷᱟᱨᱚᱸᱡᱽ ᱫᱚ ᱟᱵᱮᱱ ᱜᱮ ᱥᱟᱹᱠᱷᱤ ᱥᱚᱵᱷᱟᱭ ᱵᱮᱱ᱾ ᱱᱚᱰᱮᱢ ᱛᱤᱸᱜᱩᱭᱮᱱ ᱫᱚ? ᱪᱮᱫ ᱮᱢ ᱪᱤᱱᱛᱟᱹᱭᱮᱫᱟ ᱥᱮ ᱪᱮᱫ? ᱪᱤᱱᱛᱟᱹᱭᱮᱫ ᱜᱤᱭᱟᱹᱧ᱾ ᱟᱢ ᱛᱚᱢ ᱵᱟᱲᱟᱭᱮᱫ ᱜᱮᱭᱟ ᱟᱞᱟᱝᱟᱜ ᱵᱮᱯᱟᱨ ᱥᱮᱯᱟᱨ ᱫᱚ᱾ ᱟᱨᱮᱢ ᱵᱩᱡᱷᱟᱹᱣᱮᱫ ᱜᱮᱭᱟ᱾ ᱵᱩᱡᱷᱟᱹᱣ ᱠᱟᱛᱮ ᱢᱟ ᱠᱳᱱᱳ ᱪᱤᱱᱛᱟᱹ ᱠᱟᱛᱮ ᱯᱷᱟᱭᱫᱟ ᱵᱟᱹᱱᱩᱜᱼᱟ᱾ ᱯᱷᱟᱭᱫᱟ ᱫᱚ ᱵᱟᱹᱱᱩᱜᱼᱟ, ᱢᱮᱱᱠᱷᱟᱱ ᱩᱭᱦᱟᱹᱨᱚᱜ ᱠᱟᱹᱱᱟᱹᱧ ᱟᱜᱟᱢ ᱫᱤᱱ ᱨᱮ ᱪᱤᱠᱟᱹ ᱛᱮᱞᱟᱝ ᱞᱟᱦᱟᱜᱼᱟ᱾ ᱟᱢ ᱟᱭᱳ ᱵᱟᱵᱟ ᱦᱚᱸᱛᱚ ᱠᱤᱱ ᱵᱩᱡᱷᱟᱹᱣ ᱧᱟᱢ ᱠᱮᱫ ᱜᱮᱭᱟ᱾ ᱟᱢ ᱟᱭᱳ ᱵᱟᱵᱟ ᱠᱤᱱ ᱢᱮᱛᱟᱢᱟ, ᱱᱚᱰᱮ ᱫᱚ ᱟᱞᱚᱢ ᱛᱟᱦᱮᱱᱟ᱾ ᱤᱧ ᱦᱚᱨᱚᱜ ᱵᱟᱸᱫᱮ ᱡᱚᱢᱟᱜ ᱧᱩᱣᱟᱜ ᱵᱟᱝ ᱤᱧ ᱠᱩᱞᱟᱹᱣ ᱫᱟᱲᱮᱭᱟᱢᱟ᱾ ᱛᱚ ᱱᱚᱣᱟ ᱠᱚ ᱚᱲᱟᱜ ᱫᱩᱣᱟᱹᱨ ᱠᱚᱫᱚ ᱟᱫᱚ ᱪᱤᱠᱟᱹᱭᱮᱱ ᱛᱮ? ᱚᱱᱟ ᱚᱲᱟᱜ ᱨᱮᱫᱚ ᱪᱮᱫ ᱛᱟᱦᱮᱱ ᱵᱟᱭ ᱜᱟᱱᱚᱜ ᱛᱮ? ᱩᱱᱨᱮ ᱠᱚᱥᱴᱚ ᱟᱞᱚᱢ ᱵᱩᱡᱷᱟᱹᱣᱟ᱾ ᱡᱟᱦᱟᱸ ᱜᱮ ᱦᱩᱭ ᱟᱠᱟᱱ, ᱚᱱᱟ ᱠᱚᱫᱚ ᱟᱢ ᱦᱤᱲᱤᱧ ᱠᱟᱜ ᱢᱮ ᱛᱚ᱾ ᱛᱟᱦᱞᱮ ᱟᱢ ᱪᱮᱛᱟᱱ ᱨᱮ ᱤᱧ ᱵᱷᱚᱨᱥᱟᱧ ᱫᱚᱦᱚ ᱫᱟᱲᱮᱭᱟᱜᱼᱟ?